ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ, ᱠᱟᱹᱨᱢᱤ, ᱟᱨᱚᱢ ᱵᱚᱫᱢᱟᱥᱟ᱾ ᱱᱚᱛᱮ, ᱱᱚᱛᱮ ᱨᱩᱣᱟᱹᱲ ᱢᱮ, ᱱᱚᱛᱮ᱾ ᱭᱟ, ᱥᱩᱱᱤᱭᱟᱹ ᱫᱚ ᱚᱠᱟᱭᱮᱱᱟᱭ? ᱥᱩᱱᱤᱭᱟᱹ, ᱦᱟᱹᱱᱤ ᱦᱟᱱᱟ ᱫᱟᱨᱮ ᱯᱷᱮᱰᱟᱛ᱾ ᱫᱟᱨᱮ ᱯᱷᱮᱰᱟᱛ ᱨᱮ ᱥᱩᱱᱤᱭᱟᱹ ᱪᱤᱠᱟᱹᱭᱮᱫᱟᱭ? ᱦᱳᱭ᱾ ᱦᱮᱸ? ᱭᱟ, ᱟᱹᱛᱤᱧᱟ ᱚᱸᱰᱮ᱾ ᱦᱟᱹᱱᱤ ᱠᱟᱹᱨᱢᱤ ᱢᱟ ᱦᱟᱱᱛᱮ ᱜᱮ ᱪᱟᱞᱟᱜ ᱠᱟᱱᱟ᱾ ᱭᱟ, ᱩᱱᱤ ᱥᱩᱱᱤᱭᱟᱹ ᱟᱨ ᱪᱮᱫ ᱤᱧ ᱞᱟᱹᱭᱟ, ᱩᱱᱤ ᱵᱤᱥᱩ ᱥᱟᱲᱟ ᱵᱮᱲᱮ ᱠᱷᱟᱨᱟᱯ ᱠᱤᱱ ᱠᱟᱹᱢᱤᱭᱮᱫᱼᱟ, ᱵᱩᱡᱷᱟᱹᱣ? ᱮ ᱫᱟ, ᱩᱱᱤ ᱱᱟᱣᱟ ᱞᱟᱝ ᱡᱟᱶᱟᱭ ᱠᱟᱜ ᱫᱚ, ᱩᱱᱤ ᱢᱚᱝᱜᱚᱞ ᱥᱩᱛᱨᱚ ᱦᱚᱨᱚᱜ ᱠᱟᱜ ᱫᱚ, ᱦᱚᱸ᱾ ᱩᱱᱤ ᱡᱟᱹᱥᱛᱤ ᱯᱟᱨᱪᱟᱲᱮᱫ᱾ ᱟᱞᱚᱢ ᱞᱟᱹᱭᱟ, ᱩᱱᱤ ᱭᱟ, ᱪᱮᱫ ᱮᱢ ᱞᱟᱹᱭᱟ, ᱱᱟᱹᱭ ᱡᱮ ᱦᱟᱹᱱᱤ ᱦᱮᱲᱯᱟ ᱦᱟᱲᱟᱢᱤᱡ᱾ ᱦᱚᱸ᱾ ᱦᱟᱹᱱᱤ, ᱪᱤᱞᱤ ᱢᱟᱥᱮ? ᱚᱠᱚᱭ? ᱩᱲᱫᱟᱹ᱾ ᱦᱚᱸ᱾ ᱦᱮᱲᱯᱟ ᱦᱟᱲᱟᱢᱤᱡ᱾ ᱦᱳᱭ, ᱦᱳᱭ᱾ ᱩᱱᱤ ᱥᱟᱞᱟᱜ ᱜᱮ ᱜᱟᱹᱭᱩᱨ ᱜᱟᱹᱭᱩᱨᱚᱜ ᱠᱟᱱᱟᱭ ᱥᱩᱱᱤᱭᱟᱹ ᱫᱤᱱ ᱥᱟᱨᱟ᱾ ᱩᱱᱤ ᱥᱟᱞᱟᱜ? ᱟᱨ ᱛᱚᱵᱮ? ᱭᱟ ᱢᱟ, ᱱᱩᱭ ᱪᱮᱫ ᱮ ᱢᱮᱛᱟᱭᱟ, ᱟᱹᱰᱤ ᱵᱚᱫᱢᱟᱥᱮᱜᱼᱟ ᱯᱩᱨᱟᱹ, ᱪᱷᱤ, ᱪᱷᱤ᱾ ᱵᱩᱡᱷᱟᱹᱣ ᱠᱮᱜᱼᱟᱢ? ᱢᱟᱱᱮ ᱱᱟᱹᱭ ᱡᱮ ᱩᱱᱤ ᱦᱚᱸ ᱢᱤᱫᱴᱮᱱ ᱢᱚᱝᱜᱚᱞ ᱥᱩᱛᱨᱚ ᱮᱢ ᱦᱩᱭᱩᱜᱼᱟ᱾ ᱩᱱᱤ ᱦᱚᱸ? ᱢᱟᱱᱮ ᱤᱱᱟᱹ ᱠᱷᱟᱱᱮ ᱜᱟᱱᱚᱜᱼᱟ᱾ ᱜᱟᱱᱚᱜᱼᱟ, ᱢᱮᱛᱟᱭᱟᱞᱟᱝ, ᱦᱮᱸ᱾ ᱡᱟᱶᱟᱭ ᱠᱮᱫ ᱢᱮᱭᱟ ᱞᱤᱧ᱾ ᱦᱳᱭ᱾ ᱟᱫᱚ ᱟᱢ ᱚᱱᱮ ᱠᱩᱲᱫᱷᱟᱹ ᱢᱩᱨᱫᱷᱟᱹ ᱠᱚ ᱟᱞᱚᱢ ᱯᱟᱸᱡᱟ ᱠᱚᱣᱟ᱾ ᱚᱠᱚᱭ ᱠᱚᱦᱚᱸ ᱟᱞᱚᱢ ᱯᱟᱸᱡᱟ ᱠᱚᱣᱟ᱾ ᱟᱞᱚᱢ ᱯᱟᱸᱡᱟ ᱠᱚᱣᱟ᱾ ᱟᱢ ᱡᱟᱶᱟᱭ ᱥᱟᱞᱟᱜ ᱜᱮ ᱛᱟᱦᱮᱱ᱾ ᱦᱳᱭ᱾ ᱢᱟ᱾ ᱞᱟᱹᱭ ᱩᱛᱟᱹᱨᱟᱜ ᱢᱮᱭᱟ ᱞᱤᱧ᱾ ᱮᱸᱰᱮᱱᱟ ᱴᱷᱤᱠᱚᱜᱼᱟ, ᱵᱟᱲᱟᱭ ᱠᱮᱜᱼᱟᱢ᱾ ᱥᱟᱲᱟ ᱱᱩᱠᱩ ᱪᱮᱫ ᱮᱢ ᱞᱟᱹᱭᱟ? ᱠᱷᱟᱹᱞᱤ ᱨᱚᱦᱮᱫ ᱛᱮᱢ ᱡᱚᱢᱟ, ᱵᱟᱲᱟᱭ ᱠᱮᱜᱼᱟᱢ᱾ ᱟᱨ ᱪᱮᱫ ᱦᱚᱸ ᱵᱟᱭ ᱜᱟᱱᱚᱜᱼᱟ᱾ ᱦᱮᱸ, ᱪᱮᱫ ᱦᱚᱸ ᱵᱟᱭ ᱜᱟᱱᱚᱜ ᱠᱟᱱᱟ᱾ ᱟᱸᱡᱚᱢ ᱢᱮ᱾ ᱱᱤᱭᱟᱹ ᱫᱷᱟᱣ ᱫᱚ ᱵᱩᱡᱷᱟᱹᱣ᱾ ᱦᱮᱸ, ᱱᱩᱭ ᱯᱩᱸᱰᱤ ᱫᱮᱭᱟ ᱞᱟᱝ ᱟᱹᱠᱷᱨᱤᱧᱮᱭᱟ᱾ ᱟᱹᱠᱷᱨᱤᱧᱟ? ᱢᱤᱫᱴᱟᱝ ᱢᱟᱢᱩᱧ ᱠᱟᱛᱷᱟ ᱞᱮᱫᱮᱭᱟ ᱦᱚᱞᱟᱱᱚᱜ᱾ ᱦᱮᱸ᱾ ᱛᱤᱱᱟᱹᱜ ᱞᱟᱹᱭᱮᱜᱼᱟ? ᱢᱟᱱᱮ ᱱᱤᱱ ᱡᱷᱟᱹᱞ ᱜᱟᱪᱚᱢᱮ ᱫᱚᱦᱚ ᱠᱟᱜᱼᱟ᱾ ᱟᱪᱪᱷᱟ, ᱟᱪᱪᱷᱟ, ᱦᱮᱸ᱾ ᱵᱩᱡᱷᱟᱹᱣ? ᱦᱮᱸ᱾ ᱩᱱᱤ ᱞᱟᱹᱭᱮᱜᱼᱟᱭ 8300 ᱮᱢᱚᱜ᱾ 8300? ᱦᱳᱭ᱾ ᱩᱱᱤ ᱯᱩᱸᱰᱤ? ᱯᱩᱸᱰᱤ᱾ ᱚ᱾ 8300᱾ ᱟᱪᱪᱷᱟ᱾ ᱛᱚ ᱵᱟᱝ ᱵᱟᱝ ᱛᱮ ᱤᱧᱤᱧ ᱢᱮᱛᱟᱭ ᱠᱟᱱᱟ, ᱤᱱᱟᱹᱜ ᱫᱚ ᱵᱟᱝᱟ᱾ ᱦᱮᱸ᱾ ᱤᱧ ᱫᱩᱧ ᱞᱟᱹᱭᱟᱫᱮ ᱛᱟᱦᱮᱸᱜᱼᱟ 5000, ᱵᱩᱡᱷᱟᱹᱣ? ᱦᱮᱸ᱾ ᱢᱚᱱᱮ ᱢᱚᱱᱮ ᱛᱮ᱾ ᱟᱡ ᱫᱚ 8000 ᱮ ᱞᱟᱹᱭᱟ᱾ ᱟᱡ 8000 ᱞᱟᱹᱜᱤᱫ ᱟᱹᱰᱤᱧ ᱠᱩᱥᱤᱭᱮᱱᱟ, ᱵᱩᱡᱷᱟᱹᱣ? ᱟᱫᱚ ᱩᱱᱤ ᱵᱟᱭ ᱵᱟᱲᱟᱭᱟ ᱥᱮ, ᱦᱮᱸ᱾ ᱱᱩᱭ ᱫᱚ ᱢᱟᱱᱮ ᱛᱤᱱᱟᱹᱜ ᱫᱤᱱᱤᱡ ᱠᱟᱱᱟᱭ, ᱵᱩᱡᱷᱟᱹᱣ? ᱦᱳᱭ, ᱦᱳᱭ, ᱵᱟᱭ ᱭᱟ, ᱱᱩᱭᱮ ᱤᱫᱤᱭᱮ ᱠᱷᱟᱱ ᱪᱮᱫ ᱠᱟᱹᱢᱤ ᱨᱮᱦᱚᱸ ᱱᱩᱭ ᱫᱚ ᱵᱟᱭ ᱞᱟᱜᱟᱜᱼᱟ᱾ ᱱᱩᱭ ᱫᱚ ᱪᱟᱞᱟᱣ ᱥᱚᱸᱜᱮ ᱜᱮ ᱜᱷᱚᱞᱴᱟᱜ ᱟᱭ ᱟᱠᱚ ᱚᱲᱟᱜ᱾ ᱳᱭ, ᱱᱚᱰᱮ ᱟᱹᱛᱤᱧ ᱨᱮᱜᱮ ᱵᱟᱢ ᱟᱹᱛᱤᱧ ᱨᱮᱜᱮ ᱵᱟᱢ ᱴᱷᱤᱠᱟᱹᱭ ᱠᱟᱱᱟ᱾ ᱦᱮᱸ᱾ ᱮᱨᱟ, ᱟᱹᱠᱷᱨᱤᱧ ᱟᱞᱟᱝ, ᱟᱭᱳᱧ ᱞᱟᱹᱭᱟ, ᱚᱱᱟ ᱜᱟᱱᱚᱜ᱾ ᱟᱨ ᱢᱤᱫᱴᱟᱝ ᱠᱟᱛᱷᱟ ᱱᱤᱦᱟᱹᱛᱤ, ᱦᱮᱸ᱾ ᱚᱱᱟ ᱫᱚ ᱦᱩᱭᱩᱜ ᱠᱟᱱᱟ, ᱦᱮᱸ᱾ ᱠᱟᱞᱚᱢ ᱛᱮᱫᱚ ᱵᱩᱡᱷᱟᱹᱣ, ᱦᱮᱸ᱾ ᱟᱭᱳᱞᱟ ᱛᱮᱦᱮᱧ ᱞᱟᱝ ᱢᱮᱛᱟᱭᱟ᱾ ᱟᱪᱪᱷᱟ, ᱟᱪᱪᱷᱟ᱾ ᱠᱟᱞᱚᱢ ᱛᱮᱫᱚ ᱯᱮᱭᱟ ᱯᱩᱱᱭᱟ ᱜᱟᱱ ᱟᱹᱠᱷᱨᱤᱧ ᱠᱟᱛᱮ ᱩᱱᱠᱩ ᱠᱟᱴᱠᱚᱢ ᱢᱟᱨᱟᱝ ᱠᱚ, ᱦᱮᱸ᱾ ᱭᱟ, ᱤᱧ ᱫᱩᱧ ᱵᱟᱯᱞᱟ ᱪᱤᱸᱰᱟᱹᱜ ᱟᱭᱟ᱾ ᱵᱟᱯᱞᱟ? ᱛᱤᱱᱟᱹᱜ ᱰᱟᱺᱜᱩᱣᱟᱹ ᱛᱮᱢ ᱛᱟᱦᱮᱱᱟ ᱢᱟᱥᱮ? ᱚᱦᱚ᱾ ᱦᱮᱸ? ᱟᱢ ᱫᱚᱢ ᱛᱟᱭᱚᱢᱚᱜ ᱨᱮᱦᱚᱸ ᱜᱟᱱᱚᱜ ᱜᱮᱭᱟ᱾ ᱦᱳᱭ, ᱟᱫᱚ ᱟᱢ ᱵᱟᱯᱞᱟ ᱞᱮᱱᱠᱷᱟᱱ ᱜᱮ ᱤᱧ ᱫᱚ ᱪᱮᱫ? ᱟᱢ ᱵᱟᱹᱦᱩ ᱴᱷᱮᱱ ᱫᱟᱠᱟ ᱛᱤᱧ ᱞᱩ ᱠᱟᱛᱷᱟ ᱵᱩᱡᱷᱟᱹᱣ ᱢᱮ, ᱠᱷᱟᱹᱞᱤ ᱠᱚ ᱞᱟᱹᱭᱮᱫᱼᱟ, ᱱᱚᱜᱼᱚᱭ ᱩᱵ ᱠᱚ ᱦᱟᱨᱟ ᱪᱟᱵᱟᱭᱮᱱ ᱛᱤᱧᱟ, ᱱᱟᱦᱟᱜ ᱜᱟᱪᱚᱢ ᱠᱚ ᱵᱩᱡᱷᱟᱹᱣ᱾ ᱡᱟᱝᱠᱟ ᱡᱷᱟᱹᱠᱩᱨ ᱪᱟᱵᱟᱭᱮᱱ ᱛᱟᱢᱟ᱾ ᱞᱟᱹᱭᱮᱫᱼᱟ ᱠᱚ, ᱟᱢ ᱩᱰᱤ ᱜᱟᱱᱮᱢ ᱵᱚᱭᱚᱥ ᱤᱫᱤᱜ ᱠᱟᱱᱟ᱾ ᱟᱪᱪᱷᱟ᱾ ᱚᱱᱟ ᱠᱷᱟᱹᱛᱤᱨ ᱤᱧ ᱞᱟᱹᱭᱮᱫᱼᱟ, ᱵᱟᱝᱟ, ᱵᱟᱯᱞᱟ ᱪᱤᱸᱰᱟᱹᱜ᱾ ᱴᱷᱤᱠ ᱜᱮᱭᱟ, ᱛᱚᱵᱮ ᱟᱭᱳ ᱜᱮᱞᱟᱝ ᱞᱟᱹᱭᱟᱭ ᱠᱷᱟᱱ ᱡᱚᱛᱚᱣᱟᱜ ᱜᱟᱱᱚᱜᱼᱟ᱾ ᱪᱮᱫ ᱮᱢ ᱞᱟᱹᱭᱮᱫᱼᱟ? ᱦᱮᱸ᱾ ᱜᱚ ᱡᱤᱣᱤ ᱜᱟᱛᱮ ᱡᱤᱣᱤ ᱨᱮᱢᱟ ᱟᱢᱜᱮ, ᱪᱤᱠᱟᱹᱧ ᱛᱟᱦᱮᱱᱟ ᱢᱟᱥᱮ ᱨᱮ? ᱞᱟ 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 ᱞᱟ, ᱵᱟᱝᱜᱤᱧ ᱵᱟᱹᱜᱤᱭᱟᱢᱟ, ᱥᱩᱨᱤᱧ ᱫᱚᱦᱚ ᱠᱟᱢᱟ, ᱥᱩᱨᱤᱧ ᱫᱚᱦᱚ ᱠᱟᱢᱟ, ᱜᱟᱛᱮ ᱨᱮ ᱥᱩᱨᱤᱧ ᱫᱚᱦᱚ ᱠᱟᱢᱟ᱾ ᱞᱟ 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 ᱞᱟ᱾ ᱦᱮ, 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 ᱦᱮ᱾ ᱮ ᱫᱩᱞᱟᱹᱲ ᱜᱟᱛᱮ, ᱟᱢ ᱫᱚ ᱱᱚᱛᱮ ᱨᱮ ᱢᱮᱱᱟᱢᱟ, ᱠᱷᱟᱹᱞᱤ ᱱᱟᱜ ᱛᱮ ᱟᱹᱞᱤᱧ ᱫᱚ ᱦᱟᱱᱛᱮ ᱨᱮᱞᱤᱧ ᱯᱟᱱᱛᱮᱭᱮᱫ ᱢᱮᱭᱟ᱾ ᱟᱢ ᱦᱚᱸ ᱟᱫᱚ ᱯᱮᱲᱟ ᱵᱩᱰᱷᱤ ᱰᱟᱹᱝᱨᱤ ᱜᱩᱯᱤ ᱜᱮᱢ ᱦᱮᱡ ᱟᱠᱟᱱᱟ ᱵᱟ? ᱦᱳᱭ, ᱱᱚᱝᱠᱟ ᱫᱟᱨᱮ ᱦᱮᱢᱟᱞ ᱡᱚᱢᱤᱧ ᱦᱮᱡ ᱚ ᱦᱚᱸ᱾ ᱚ, ᱦᱮᱢᱟᱞ, ᱦᱮᱢᱟᱞ ᱡᱚᱢ᱾ ᱦᱮᱢᱟᱞ ᱩᱢᱩᱞ ᱨᱮ ᱠᱟᱹᱴᱤᱡ ᱛᱟᱞᱟᱝ ᱚᱲᱟᱜ᱾ ᱟᱪᱪᱷᱟ, ᱪᱮᱫᱟᱜ ᱟᱫᱚ ᱪᱮᱛᱟᱱ ᱨᱮᱢ ᱛᱟᱦᱮᱱᱟ, ᱞᱟᱛᱟᱨ ᱥᱮᱫ ᱟᱬᱜᱚᱱ ᱞᱟᱛᱟᱨ ᱧᱚᱜ ᱟᱬᱜᱚᱱ ᱢᱮ᱾ ᱟᱹᱞᱤᱧ ᱜᱮᱞᱤᱧ ᱩᱭᱩᱨ ᱜᱚᱫ ᱠᱟᱢᱟ᱾ ᱟᱬᱜᱚᱱ ᱢᱮ᱾ ᱩᱭᱩᱨᱤᱧᱟ ᱵᱤᱱ ᱥᱮ? ᱦᱚᱸ, ᱩᱭᱩᱨ ᱠᱟᱢᱟᱞᱤᱧ᱾ ᱫᱮ, ᱟᱬᱜᱚᱱ ᱢᱮ᱾ ᱵᱟᱹᱵᱩ, ᱥᱟᱵᱮ ᱛᱚ᱾ ᱥᱟᱵ ᱭᱟᱢ᱾ ᱟᱬᱜᱚ ᱧᱚᱜ ᱭᱟᱢ᱾ ᱜᱩᱲᱫᱟᱹᱣ ᱜᱚᱫ ᱱᱟᱹᱧ ᱟᱫᱚ᱾ ᱪᱮᱫ ᱤᱧ ᱞᱟᱹᱭᱮᱜᱼᱟ ᱵᱩᱡᱷᱟᱹᱣ? ᱟᱯᱮ ᱫᱚ ᱚᱠᱟ ᱴᱚᱞᱟ ᱛᱮ? ᱟᱞᱮ ᱫᱚ ᱦᱟᱱᱮ ᱠᱚᱨᱚᱧ ᱠᱚᱧᱪᱟ᱾ ᱠᱚᱨᱚᱧ ᱠᱚᱧᱪᱟ? ᱦᱳᱭ᱾ ᱠᱚᱨᱚᱧ ᱠᱚᱧᱪᱟ ᱢᱟ ᱚᱱᱮ ᱚᱱᱛᱮ ᱥᱮ? ᱚᱱᱛᱮ ᱠᱷᱚᱱ ᱦᱟᱱᱛᱮ ᱧᱚᱜ᱾ ᱚ, ᱦᱟᱱᱛᱮ ᱧᱚᱜ ᱵᱟ? ᱦᱟᱱᱟ ᱯᱟᱥᱴᱟ᱾ ᱚ, ᱟᱹᱛᱩ ᱠᱚᱨᱚᱧ ᱠᱚᱪᱟ᱾ ᱚ ᱦᱚ, ᱟᱹᱰᱤ ᱱᱟᱯᱟᱭ᱾ ᱟᱨ ᱱᱚᱰᱮ ᱫᱚ ᱛᱮᱦᱮᱧ ᱜᱮᱢ ᱦᱮᱡ ᱟᱠᱟᱱᱟ? ᱛᱮᱦᱮᱧ ᱫᱚ ᱵᱟᱝᱟ, ᱫᱤᱱ ᱜᱤᱧ ᱦᱤᱡᱩᱜ ᱠᱟᱱᱟ᱾ ᱫᱤᱱ ᱜᱮ? ᱱᱚᱰᱮ ᱜᱮ? ᱱᱚᱰᱮ? ᱦᱳᱭ᱾ ᱚ ᱦᱚ, ᱟᱞᱟᱝ ᱜᱮ ᱥᱟᱲᱟ ᱵᱚᱠᱟ᱾ ᱦᱳᱭ᱾ ᱟᱞᱟᱝ ᱱᱚᱛᱮ ᱵᱟᱞᱟᱝ ᱦᱮᱡ ᱵᱟᱲᱟᱜᱼᱟ᱾ ᱵᱟᱝᱟ, ᱱᱚᱛᱮ ᱵᱟᱞᱟᱝ ᱦᱮᱡ ᱵᱟᱲᱟᱜᱼᱟ, ᱠᱤᱱᱛᱩ ᱟᱞᱟᱝ ᱢᱟ ᱜᱷᱟᱥ ᱟᱠᱟᱱᱟ ᱫᱟ ᱱᱚᱛᱮ ᱡᱟᱹᱥᱛᱤ᱾ ᱟᱹᱰᱤ ᱠᱚᱲᱟ ᱵᱟᱥᱮ᱾ ᱯᱩᱨᱟᱹ ᱫᱟᱞᱟᱭ ᱫᱟᱞᱟᱭ ᱜᱷᱟᱥ᱾ ᱢᱟᱱᱮ ᱵᱩᱨᱩᱢ ᱜᱚᱫᱚᱜ ᱠᱟᱱᱟ ᱠᱚ ᱯᱩᱨᱟᱹ ᱡᱚᱢ ᱰᱟᱝᱨᱤ ᱠᱚ ᱢᱟ ᱵᱟᱥᱮ᱾ ᱚ, ᱡᱟᱦᱟᱸ ᱠᱟᱱ ᱜᱮ, ᱟᱹᱰᱤ ᱵᱮᱥ ᱵᱩᱡᱷᱟᱹᱣᱮᱱᱟ᱾ ᱰᱮᱞᱤ ᱜᱮ ᱱᱚᱛᱮ ᱞᱟᱝ ᱠᱚᱣᱟ᱾ ᱵᱟᱹᱵᱩ, ᱱᱩᱭ ᱫᱚ ᱦᱤᱞᱤᱭᱟᱭ ᱛᱟᱞᱟᱝ ᱢᱮ, ᱦᱤᱞᱤ᱾ ᱟᱹᱞᱤᱧ ᱫᱚ ᱵᱚᱭᱦᱟ ᱠᱟᱱᱟᱞᱤᱧ ᱵᱩᱡᱷᱟᱹᱣ᱾ ᱦᱳᱭ᱾ ᱟᱫᱚ ᱦᱩᱱᱟᱹᱝ ᱪᱮᱫ ᱤᱧ ᱞᱟᱹᱭᱮᱫ ᱛᱟᱦᱮᱸᱜᱼᱟ, ᱟᱢ ᱫᱚ ᱦᱟᱸᱜ ᱱᱩᱭ ᱫᱚᱭ ᱦᱤᱞᱤᱭᱟᱢᱟᱭ ᱵᱩᱡᱷᱟᱹᱣ᱾ ᱦᱳᱭ᱾ ᱦᱤᱞᱤ? ᱦᱳᱭ᱾ ᱤᱧ ᱫᱚ, ᱤᱧ ᱫᱟᱫᱟ ᱱᱩᱭ ᱫᱚ, ᱟᱨ ᱟᱢ ᱫᱚ ᱤᱧ ᱦᱤᱞᱤ᱾ ᱢᱟᱱᱮ ᱠᱟᱛᱷᱟ ᱫᱚ ᱵᱩᱡᱷᱟᱹᱣ᱾ ᱟᱫᱚ ᱢᱟᱲᱟᱝ ᱥᱮᱫ ᱢᱟᱱᱮ ᱡᱩᱫᱤ ᱟᱜᱟᱢ ᱫᱤᱱ ᱨᱮ ᱟᱞᱟᱝ ᱞᱟᱝ ᱵᱟᱯᱞᱟᱭᱮᱱᱟ, ᱢᱮᱱᱫᱚ ᱟᱢ ᱡᱩᱫᱤ ᱤᱧ ᱴᱷᱮᱱᱮᱢ ᱡᱟᱶᱟᱭᱚᱜᱼᱟ, ᱦᱳᱭ᱾ ᱛᱚᱵᱮ ᱱᱩᱭ ᱫᱚ ᱦᱤᱞᱤ ᱦᱚᱣᱟᱢᱟᱭ ᱪᱮ ᱟᱫᱚ ᱵᱤᱞᱤ ᱦᱚᱣᱟᱢᱟᱭ, ᱪᱤᱞᱤ ᱦᱚᱣᱟᱢᱟᱭ? ᱦᱳᱭ, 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 ᱚᱱᱟ ᱠᱟᱛᱷᱟ ᱜᱮ᱾ ᱟᱹᱰᱤ ᱪᱚᱨᱚᱠ ᱩᱵ ᱛᱟᱢ᱾ ᱦᱳᱭ᱾ ᱫᱚᱛᱚ ᱠᱚᱦᱚᱸ᱾ ᱦᱳᱭ᱾ ᱡᱟᱝᱠᱟ ᱡᱩᱴᱤ᱾ ᱦᱳᱭ, ᱡᱚᱛᱚᱱᱟᱜ ᱜᱮ ᱴᱷᱤᱠ ᱜᱮᱭᱟ᱾ ᱟᱹᱰᱤ ᱪᱮᱦᱨᱟᱧ ᱠᱩᱥᱤᱭᱟᱜ ᱠᱟᱱᱟ ᱫᱟᱫᱟ᱾ ᱵᱟᱱᱟ ᱦᱚᱲ ᱜᱮᱞᱤᱧ ᱰᱟᱺᱜᱩᱣᱟᱹ ᱜᱮᱭᱟ ᱵᱩᱡᱷᱟᱹᱣ᱾ ᱦᱳᱭ᱾ ᱟᱫᱚ ᱤᱧ ᱫᱚ ᱦᱟᱸᱜ ᱤᱧ ᱢᱟᱨᱟᱝᱟ ᱥᱮ, ᱚᱱᱟ ᱠᱷᱟᱹᱛᱤᱨ᱾ ᱦᱳᱭ᱾ ᱠᱩᱥᱤ ᱩᱛᱟᱹᱨ ᱠᱟᱜ ᱢᱤᱭᱟᱹᱧ᱾ ᱦᱳᱭ᱾ ᱚᱱᱮ ᱡᱮᱢ ᱥᱮᱨᱮᱧ ᱠᱮᱫ ᱫᱚ, ᱮᱠᱚ ᱫᱩᱞᱟᱹᱲ ᱠᱟᱛᱮ ᱚᱱᱮ ᱡᱮᱢ ᱦᱚᱦᱚᱣᱟᱫᱤᱧ ᱫᱚ ᱵᱩᱡᱷᱟᱹᱣ, ᱚᱱᱟ ᱠᱷᱟᱹᱛᱤᱨᱤᱧ ᱫᱟᱹᱲ ᱦᱮᱡ ᱩᱛᱟᱹᱨ ᱮᱱᱟ ᱵᱩᱡᱷᱟᱹᱣ᱾ ᱚᱱᱟ ᱠᱷᱟᱹᱛᱤᱨ ᱜᱮ ᱦᱮ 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 ᱠᱟᱛᱮᱫ ᱢᱟᱧ ᱦᱮᱡ ᱮᱱ᱾ ᱟᱢᱮᱢ ᱞᱟᱹᱭᱟ, "ᱚᱠᱚᱭ ᱠᱷᱤᱠᱲᱤ ᱨᱟᱜᱮᱜᱼᱟᱭ?" ᱦᱮᱸ᱾ ᱠᱷᱟᱹᱞᱤ ᱟᱹᱰᱤ ᱪᱮᱦᱨᱟ ᱥᱮᱨᱮᱧ᱾ ᱟᱹᱰᱤ ᱪᱮᱦᱨᱟ᱾ ᱪᱮᱫ ᱮᱢ ᱞᱟᱹᱭᱮᱜᱼᱟ? ᱦᱮᱸ? ᱟᱢ ᱡᱩᱫᱤᱢ ᱦᱩᱭᱟ, ᱫᱤᱱ ᱦᱤᱞᱳᱜ ᱜᱮ ᱱᱚᱣᱟ ᱠᱚᱨᱚᱧ ᱠᱚᱪᱟ ᱥᱮᱫ ᱞᱤᱧ ᱟᱹᱜᱩ᱾ ᱱᱚᱛᱮ ᱜᱮ᱾ ᱦᱮᱸ? ᱵᱩᱡᱷᱟᱹᱣ᱾ ᱪᱮᱫ ᱮᱢ ᱞᱟᱹᱭᱟ? ᱨᱮᱵᱮᱱ, ᱞᱟᱡᱟᱜ ᱠᱟᱱᱟ ᱭᱟ᱾ ᱞᱟᱡᱟᱜ ᱠᱟᱱᱟ᱾ ᱟᱢ ᱫᱚ ᱰᱟᱹᱝᱨᱤ ᱧᱮᱞ ᱠᱚ ᱛᱟᱞᱟᱝ ᱢᱮ᱾ ᱤᱧ ᱧᱮᱞᱮᱫ ᱠᱚᱣᱟᱹᱧ᱾ ᱧᱮᱞ ᱠᱚᱢ, ᱦᱮᱸ? ᱦᱳᱭ᱾ ᱤᱧ ᱚᱱᱛᱮ ᱨᱤᱧ ᱛᱟᱦᱮᱸ ᱛᱟᱦᱮᱸ᱾ ᱦᱳᱭ, ᱦᱳᱭ᱾ ᱮ, ᱞᱤ ᱠᱚᱲᱟ ᱧᱚᱜ ᱨᱚᱯᱚᱲᱮᱢ᱾ ᱫᱤᱱ ᱦᱤᱞᱳᱜ ᱦᱟᱸᱜ ᱞᱟᱝ ᱦᱤᱡᱩᱜᱼᱟ ᱱᱚᱛᱮ᱾ ᱦᱳᱭ᱾ ᱦᱳᱭ᱾ ᱫᱩ, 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 ᱫᱩ᱾ ᱠᱚᱲᱟ ᱧᱚᱜ ᱨᱚᱯᱚᱲ ᱵᱤᱱ ᱦᱟᱸᱜ᱾ ᱤᱧ ᱪᱟᱞᱟᱣ ᱤᱫᱤ᱾ ᱦᱳᱭ, ᱫᱩ, ᱫᱩ, ᱫᱩ᱾ ᱵᱩᱡᱷᱟᱹᱣ ᱥᱮ? ᱦᱤᱸᱥᱤ, ᱰᱩᱢᱱᱤ, ᱰᱷᱤᱯᱱᱤ, ᱪᱩᱜᱽᱞᱤ, ᱡᱟᱦᱟᱱᱟᱜ ᱜᱮ ᱧᱩᱛᱩᱢ ᱪᱮᱫ ᱵᱟᱹᱧ ᱵᱟᱰᱟᱭᱟ᱾ ᱪᱮᱫ ᱛᱟᱢ ᱧᱩᱛᱩᱢ ᱟᱢ ᱫᱚ? ᱪᱩᱜᱽᱱᱤ᱾ ᱪᱩᱜᱽᱱᱤ ᱜᱮ᱾ ᱦᱳᱭ, ᱱᱟᱯᱟᱭ ᱱᱟ, ᱪᱩᱜᱽᱱᱤ᱾ ᱪᱮᱫ ᱤᱧ ᱞᱟᱹᱭᱟ, ᱢᱟᱱᱮ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱞᱟᱹᱭᱟ ᱪᱮᱫ ᱫᱚ ᱵᱟᱝ᱾ ᱟᱢ ᱠᱷᱟᱹᱞᱤ ᱞᱟᱹᱭ ᱩᱛᱟᱹᱨ ᱢᱮ, ᱢᱟᱱᱮᱢ ᱠᱩᱥᱤᱭᱟᱹᱧ ᱠᱟᱱᱟ ᱥᱮ ᱵᱟᱝ? ᱧᱮᱞᱤᱧ ᱢᱮᱥᱮ ᱠᱩᱥᱤᱭᱟᱹᱧ ᱠᱟᱱᱟ᱾ ᱠᱩᱥᱤ ᱫᱚᱧ ᱠᱩᱥᱤᱭᱟᱢ ᱠᱟᱱ ᱜᱮᱭᱟ᱾ ᱮ ᱵᱟᱵᱟ, ᱠᱩᱥᱤ ᱫᱚ ᱠᱩᱥᱤ ᱢᱮᱱ ᱫᱚ ᱯᱩᱨᱟᱹᱢ ᱠᱩᱥᱤᱭᱟᱹᱧ ᱠᱟᱱ ᱜᱮᱭᱟ᱾ ᱟᱪᱪᱷᱟ ᱴᱷᱤᱠ ᱜᱮᱭᱟ, ᱟᱞᱚᱢ ᱴᱮᱱᱥᱚᱱᱚᱜᱼᱟ, ᱵᱩᱡᱷᱟᱹᱣ? ᱦᱮᱸ, ᱱᱚᱝᱠᱟᱱ ᱵᱮᱲᱟ ᱫᱤᱱ ᱦᱤᱞᱳᱜ ᱞᱟᱝ ᱧᱟᱯᱟᱢᱟ᱾ ᱦᱩᱭᱱᱟ? ᱦᱚᱸ, ᱛᱚᱵᱮ᱾ ᱤᱧ ᱫᱚ ᱛᱮᱦᱮᱧ ᱠᱷᱚᱡ ᱫᱚ ᱟᱫᱚ ᱫᱟᱠᱟ ᱡᱚᱢ ᱫᱚ ᱵᱟᱹᱧ ᱥᱮᱱᱚᱜᱼᱟ ᱚᱲᱟᱜ ᱛᱮᱫᱚ, ᱵᱩᱡᱷᱟᱹᱣ? ᱦᱚᱸ᱾ ᱦᱮᱸ? ᱟᱯᱮ ᱚᱲᱟᱜ ᱥᱮᱫ ᱞᱟᱝ ᱥᱮᱱᱚᱜᱼᱟ, ᱵᱩᱡᱷᱟᱹᱣ? ᱚᱱᱛᱮ ᱨᱮᱜᱮ ᱵᱟᱠᱷᱟᱡ ᱢᱤᱫ ᱵᱮᱲᱟ, ᱢᱤᱫ ᱥᱟᱸᱡᱽ ᱜᱟᱱ ᱤᱢᱟᱹᱧ ᱢᱮ, ᱥᱮ ᱪᱮᱫ ᱮᱢ ᱞᱟᱹᱭ? ᱦᱳᱭ ᱛᱚᱵᱮ᱾ ᱜᱟᱱᱚᱜᱼᱟ᱾ ᱟᱨ ᱢᱟᱧ ᱤᱫᱤ ᱩᱛᱟᱹᱨ ᱢᱮᱭᱟ, ᱤᱫᱤ ᱢᱟᱲᱟᱝ ᱨᱮ ᱱᱟᱥᱮᱱᱟᱜ ᱞᱟᱝ ᱫᱩᱞᱟᱹᱲ ᱧᱚᱜᱟ, ᱵᱩᱡᱷᱟᱹᱣ? ᱞᱚᱵ ᱵᱟᱲᱟ ᱠᱟᱛᱮᱫ ᱟᱫᱚᱧ ᱤᱫᱤ ᱩᱛᱟᱹᱨ ᱢᱮᱭᱟ ᱚᱲᱟᱜ ᱛᱮ᱾ ᱤᱧ ᱟᱭᱳᱧ ᱞᱟᱹᱭᱟᱭᱟ, ᱵᱩᱡᱷᱟᱹᱣ? ᱟᱞᱮ ᱚᱲᱟᱜ ᱨᱮ ᱦᱮᱱᱟᱜ ᱠᱚᱣᱟ ᱚᱲᱟᱜ ᱦᱚᱲ ᱠᱚ, ᱩᱱᱠᱩ ᱠᱚᱧ ᱞᱟᱹᱭᱟ ᱠᱚᱛᱮ ᱯᱩᱨᱟᱹᱧ ᱨᱮᱵᱮᱱ ᱦᱚᱪᱚ ᱠᱚᱣᱟ᱾ ᱴᱷᱤᱠ ᱜᱮᱭᱟ, ᱦᱮᱸ? ᱦᱳᱭ᱾ ᱟᱹᱰᱤ ᱪᱚᱨᱚᱠᱤᱧ ᱵᱩᱡᱷᱟᱹᱣ ᱠᱮᱫᱟ᱾ ᱫᱟᱠᱟ, ᱫᱟᱠᱟ ᱠᱟᱹᱴᱤᱡ ᱫᱟᱠᱟ᱾ ᱫᱟᱠᱟᱢ ᱡᱚᱢᱟ? ᱦᱳᱭ, ᱦᱳᱭ᱾ ᱮ ᱵᱟᱹᱵᱩ, ᱟᱹᱨᱩᱵ ᱦᱮᱡ ᱠᱟᱛᱮᱢ ᱫᱩᱲᱩᱵ ᱩᱛᱟᱹᱨ ᱮᱱᱟ ᱵᱟ? ᱦᱚᱸ, ᱟᱹᱨᱩᱵ ᱦᱮᱡ ᱟᱠᱟᱱᱟᱹᱧ ᱭᱳ᱾ ᱟᱢ ᱞᱚᱜᱚᱱ ᱞᱩᱭ ᱢᱮᱥᱮ, ᱰᱟᱝᱨᱟ ᱠᱚ ᱦᱟᱱᱛᱮ ᱱᱟᱛᱮ ᱠᱚ ᱫᱟᱹᱲ ᱪᱟᱵᱟᱭᱟ ᱱᱟᱜ᱾ ᱫᱟᱹᱲ ᱪᱟᱵᱟᱭᱟᱠᱚ? ᱮ ᱵᱟᱹᱵᱩ, ᱡᱚᱢ ᱢᱟᱢ ᱡᱚᱢ ᱠᱮᱜ, ᱟᱫᱚ ᱮᱠᱞᱟ ᱜᱮᱢ ᱦᱮᱡ ᱮᱱ ᱫᱚ, ᱟᱫᱚ ᱟᱢ ᱫᱟᱫᱟ ᱫᱚ ᱵᱟᱝ ᱨᱮᱸᱜᱮᱡ ᱟᱠᱟᱱᱟ ᱥᱮ? ᱤᱧ ᱫᱟᱫᱟ ᱠᱟᱛᱷᱟ ᱟᱞᱚᱢ ᱞᱟᱹᱭᱟ, ᱤᱧ ᱫᱚ ᱠᱷᱟᱹᱞᱤ ᱞᱟᱸᱜᱟ ᱪᱟᱵᱟ ᱠᱤᱫᱤᱧᱟ ᱚᱲᱟᱜ᱾ ᱫᱟᱜ ᱦᱚᱸ ᱵᱟᱭ ᱧᱩ, ᱱᱚᱜᱼᱚᱭ, ᱱᱚᱜᱼᱚᱭ, ᱫᱟᱜ ᱱᱚᱜᱼᱚᱭ᱾ ᱛᱤᱱ ᱥᱟᱨᱟ ᱜᱚᱜ ᱦᱚᱪᱚ ᱠᱟᱫᱤᱧᱟ, ᱢᱤᱫ ᱴᱷᱚᱯ ᱦᱚᱸ ᱵᱟᱭ ᱧᱩ᱾ ᱟᱫᱚ ᱤᱧᱟᱜ ᱫᱟᱜ ᱚᱠᱟᱧ ᱤᱫᱤ ᱞᱮᱫ, ᱦᱮᱸ᱾ ᱚᱱᱟ ᱫᱚ ᱧᱩ ᱪᱟᱵᱟ ᱠᱮᱫ᱾ ᱟᱫᱚ ᱩᱱᱤ ᱵᱟᱹᱵᱩ ᱢᱟ ᱢᱮᱛᱟ ᱠᱤᱱᱟᱹᱧ, ᱦᱳᱭ, ᱞᱮ ᱱᱟ ᱫᱟᱜ ᱠᱟᱹᱴᱤᱡ ᱧᱩᱭ ᱢᱮ, ᱞᱮ ᱫᱟᱜ ᱯᱷᱟᱜ ᱪᱮᱫ ᱦᱚᱸ ᱵᱟᱹᱧ ᱧᱩ᱾ ᱚᱱᱠᱟ ᱞᱟᱹᱭ᱾ ᱵᱟᱝ ᱧᱩ ᱥᱟᱱᱟᱭᱮ ᱠᱟᱱᱟ, ᱫᱟᱠᱟ ᱦᱚᱸ ᱵᱟᱝ ᱨᱮᱸᱜᱮᱡ ᱟᱠᱟᱱᱟ᱾ ᱪᱮᱫ ᱛᱮᱫ ᱦᱚᱸ ᱵᱟᱝ ᱨᱮᱸᱜᱮᱡ ᱟᱠᱟᱱᱟ᱾ ᱪᱮᱫ ᱡᱚᱢ ᱛᱮ ᱵᱟᱹᱵᱩ ᱛᱟᱦᱮᱱ ᱠᱟᱱᱟᱢ ᱫᱟᱫᱟ ᱫᱚ? ᱪᱮᱫ ᱠᱚᱛᱟᱨᱮ ᱡᱚᱢ ᱟᱠᱟᱫ ᱥᱮ ᱪᱮᱫ, ᱚᱱᱟ ᱰᱟᱹᱝᱨᱤ ᱞᱮᱠᱟ ᱡᱚ ᱜᱷᱟᱥ ᱠᱚᱭ ᱛᱚᱵᱮᱫᱚᱜ ᱠᱟᱱᱟ ᱥᱮ ᱪᱮᱫ? ᱡᱩᱫᱤ ᱵᱟᱢ ᱧᱩᱭᱟ, ᱪᱮᱫᱟᱜ ᱟᱫᱚ ᱱᱚᱣᱟ ᱫᱟᱜ ᱵᱳᱛᱚᱞᱮᱢ ᱤᱫᱤ ᱦᱚᱪᱚ ᱠᱤᱫᱤᱧᱟ? ᱚᱱᱟ ᱢᱟ ᱴᱷᱤᱠ ᱠᱟᱛᱷᱟ ᱜᱮ ᱫᱚ ᱵᱟᱹᱵᱩ, ᱟᱫᱚ ᱦᱚᱞᱟ ᱢᱟᱦᱫᱮᱨ ᱠᱷᱚᱱ ᱟᱢ ᱫᱟᱫᱟ ᱢᱟ ᱚᱱᱠᱟ ᱫᱟᱠᱟ ᱦᱚᱸ ᱵᱟᱭ ᱡᱚᱢᱟ, ᱚᱱᱟᱛᱮ ᱯᱟᱪᱮ ᱠᱷᱩᱵ ᱡᱳᱨ ᱨᱮᱸᱜᱮᱡ ᱟᱠᱟᱫᱮᱭᱟ, ᱟᱢ ᱦᱚᱸ ᱵᱟᱢ ᱡᱚᱴᱟᱣ ᱛᱟᱨᱟ ᱞᱮᱫᱮᱭᱟ᱾ ᱡᱚᱴᱟᱣ ᱦᱚᱦᱚ ᱟᱫᱮᱭᱟᱹᱧ, ᱞᱟᱹᱭ, "ᱟᱢ ᱜᱮ ᱪᱟᱞᱟᱜ ᱢᱮ, ᱤᱧ ᱫᱚ ᱫᱟᱠᱟ ᱯᱷᱟᱠᱟ ᱪᱮᱫ ᱦᱚᱸ ᱵᱟᱹᱧ ᱡᱚᱢᱟ, ᱟᱢ ᱜᱮ ᱡᱚᱢ ᱟᱹᱜᱩᱭ ᱛᱮ ᱞᱚᱜᱚᱱ ᱧᱚᱜ ᱨᱩᱣᱟᱹᱲ ᱢᱮ", ᱵᱩᱡᱷᱟᱹᱣ? ᱵᱟᱭ ᱦᱮᱡ ᱞᱮᱱᱟ᱾ ᱟᱫᱚ ᱵᱟᱹᱵᱩ, ᱚᱠᱟ ᱥᱮᱫ ᱨᱮ ᱢᱮᱱᱟᱭᱟ ᱟᱢ ᱫᱟᱫᱟ ᱫᱚ? ᱚ, ᱤᱧ ᱫᱟᱫᱟ ᱵᱟ? ᱦᱮᱸ? ᱢᱮᱱᱟᱭᱟ, ᱮᱭ, ᱦᱮᱸ᱾ ᱢᱤᱫᱴᱮᱱ ᱠᱟᱛᱷᱟᱧ ᱞᱟᱹᱭᱟᱢ ᱠᱷᱟᱱ ᱟᱞᱚᱢ ᱞᱟᱹᱭᱟ, ᱦᱳᱭ? ᱪᱮᱫ ᱠᱟᱛᱷᱟ ᱵᱟᱹᱵᱩ? ᱤᱧ ᱫᱟᱫᱟ ᱥᱮ, ᱦᱳᱭ, ᱦᱮᱸ᱾ ᱠᱷᱩᱵ ᱪᱚᱨᱚᱠ ᱠᱩᱲᱤ ᱧᱟᱢ ᱠᱟᱫᱮᱭᱟᱭ᱾ ᱦᱟᱱᱟ ᱠᱚᱨᱚᱧ ᱠᱚᱪᱟ ᱥᱮᱫ ᱨᱮ᱾ ᱠᱚᱨᱚᱧ ᱠᱚᱪᱟ? ᱦᱳᱭ ᱭᱳ᱾ ᱟᱨ ᱚᱠᱚᱭ ᱟᱞᱚᱢ ᱞᱟᱹᱭ ᱟᱠᱚᱣᱟ᱾ ᱠᱷᱩᱵ ᱪᱚᱨᱚᱠ ᱠᱩᱲᱤ, ᱠᱷᱩᱵ ᱪᱚᱨᱚᱠ ᱠᱩᱲᱤ ᱠᱟᱱᱟᱭ᱾ ᱠᱷᱩᱵ ᱪᱚᱨᱚᱠ ᱠᱩᱲᱤ᱾ ᱟᱫᱚ? ᱮ ᱵᱟᱹᱵᱩ, ᱠᱚᱨᱚᱧ ᱠᱚᱪᱟ ᱥᱮᱫ ᱨᱮ ᱠᱩᱲᱤ? ᱦᱳᱭ᱾ ᱮᱦᱮ, ᱮᱦᱮ, ᱚᱱᱛᱮ ᱢᱟ ᱪᱤᱞᱤ ᱠᱩᱲᱤ ᱦᱚᱸ ᱵᱟᱠᱚ ᱪᱟᱞᱟᱜᱼᱟ ᱯᱟᱨᱟ᱾ ᱚᱱᱛᱮ ᱫᱚ ᱠᱷᱩᱵ, ᱢᱟᱱᱮ, ᱠᱷᱩᱵ ᱜᱷᱟᱥ ᱟᱠᱟᱱᱟ, ᱵᱩᱡᱷᱟᱹᱣ? ᱦᱮᱸ᱾ ᱚᱱᱛᱮ ᱫᱚ ᱚᱠᱚᱭ ᱦᱚᱸ ᱵᱟᱠᱚ ᱪᱟᱞᱟᱜ ᱜᱮᱭᱟ, ᱵᱩᱡᱷᱟᱹᱣ? ᱦᱮᱸ᱾ ᱠᱷᱩᱵ ᱫᱟᱞᱟᱭ ᱫᱟᱞᱟᱭ ᱜᱷᱟᱥ, ᱠᱷᱟᱹᱞᱤ ᱰᱟᱝᱨᱟ ᱢᱟ ᱠᱷᱟᱹᱞᱤ ᱟᱹᱛᱤᱧ ᱠᱟᱱᱟ ᱠᱚ, ᱨᱚᱥᱚᱫ ᱨᱚᱥᱚᱫ ᱜᱷᱟᱥ ᱢᱟᱠᱚ ᱡᱚᱢᱮᱫ᱾ ᱢᱟᱱᱮ, ᱚᱱᱛᱮ ᱜᱮᱠᱚ ᱵᱚᱞᱚ ᱪᱟᱞᱟᱜ ᱤᱫᱤ ᱠᱟᱱᱟ᱾ ᱦᱚᱸ᱾ ᱟᱹᱰᱤ ᱞᱚᱜᱚᱱ ᱠᱚ ᱢᱚᱴᱟᱜᱼᱟ ᱱᱟᱦᱟᱜ ᱟᱵᱚᱨᱮᱱ ᱰᱟᱝᱨᱟ ᱠᱚᱫᱚ᱾ ᱮ ᱵᱟᱹᱵᱩ, ᱚᱱᱟ ᱢᱟ ᱴᱷᱤᱠ ᱠᱟᱛᱷᱟ ᱜᱮᱢ ᱞᱟᱹᱭᱟ᱾ ᱢᱮᱱᱠᱷᱟᱱ ᱚᱱᱛᱮ ᱢᱟ ᱪᱤᱞᱤ ᱦᱚᱲ ᱦᱚᱸ ᱵᱟᱠᱚ ᱪᱟᱞᱟᱜᱼᱟ, ᱚᱱᱛᱮ ᱢᱟ ᱠᱷᱟᱨᱟᱯ ᱜᱮᱭᱟ ᱚᱱᱟ ᱡᱟᱭᱜᱟ ᱫᱚ᱾ ᱠᱷᱟᱨᱟᱯ ᱜᱮᱭᱟ? ᱟᱨ ᱵᱟ ᱪᱮᱛᱟ ᱵᱟᱹᱵᱩ᱾ ᱢᱟᱱᱮ ᱪᱮᱫ, ᱱᱚᱣᱟ ᱠᱷᱟᱲᱟᱜ ᱜᱮᱭᱟ ᱥᱮ ᱪᱮᱫ? ᱠᱷᱟᱲᱟᱜ ᱠᱚᱫᱚ ᱵᱟᱝᱟ᱾ ᱱᱚᱜᱼᱚᱭ ᱯᱮ ᱥᱮᱨᱢᱟ ᱞᱟᱦᱟ ᱨᱮ ᱢᱤᱫᱴᱤᱡ ᱠᱩᱲᱤ ᱪᱮᱛᱟ ᱚᱱᱛᱮ ᱨᱮ ᱯᱟᱹᱥᱤ ᱜᱚᱡ ᱞᱮᱱᱟ᱾ ᱠᱩᱲᱤ? ᱟᱫᱚ ᱚᱱᱟ ᱵᱚᱛᱚᱨ ᱛᱮᱜᱮ ᱛᱚ ᱚᱱᱛᱮ ᱨᱮ ᱟᱛᱢᱟ ᱠᱚ ᱫᱟᱬᱟ ᱵᱟᱲᱟᱭ ᱛᱟᱭᱟ ᱥᱮ, ᱚᱱᱟ ᱠᱷᱟᱹᱛᱤᱨ ᱵᱟᱠᱚ ᱪᱟᱞᱟᱜᱼᱟ ᱚᱱᱛᱮ ᱫᱚ ᱦᱚᱲ ᱫᱚ᱾ ᱵᱟᱝᱟ, ᱵᱮᱥ ᱜᱮ ᱵᱩᱡᱷᱟᱹᱜ ᱠᱟᱱᱟ᱾ ᱦᱮᱸ? ᱟᱹᱰᱤ ᱪᱚᱨᱚᱠ ᱮ ᱦᱚᱭᱮᱜᱼᱟ, ᱵᱮᱥ ᱜᱮ ᱵᱩᱡᱷᱟᱹᱜ ᱠᱟᱱᱟ᱾ ᱫᱟᱫᱟ ᱫᱚ ᱚᱸᱰᱮ ᱜᱤᱛᱤᱡ ᱠᱟᱛᱮ ᱠᱤᱱ ᱨᱚᱯᱚᱲ ᱠᱟᱱᱟ ᱠᱤᱱ, ᱧᱮᱞ ᱟᱠᱟᱫ? ᱜᱤᱛᱤᱡ ᱠᱟᱛᱮ? ᱟᱫᱚ? ᱮ ᱱᱟ, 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 ᱪᱮᱫ ᱠᱚ ᱪᱤᱠᱟᱹ ᱟᱠᱟᱱᱟ ᱢᱟᱥᱮ? ᱚᱱᱟ ᱠᱷᱟᱹᱛᱤᱨ ᱜᱮ ᱟᱢ ᱫᱟᱫᱟ ᱫᱚ ᱨᱮᱸᱜᱮᱡ ᱦᱚᱸ ᱵᱟᱝ ᱨᱮᱸᱜᱮᱡ ᱟᱠᱟᱱᱟ᱾ ᱫᱟᱫᱟ ᱫᱚ ᱯᱩᱨᱟᱹ ᱠᱚ ᱢᱩᱦᱱᱤ ᱟᱠᱟᱫᱮᱭᱟ ᱯᱟᱪᱮᱫ ᱭᱚ᱾ ᱚᱱᱟ ᱠᱷᱟᱹᱛᱤᱨ ᱜᱮ ᱚᱱᱟ ᱠᱚᱨᱮ ᱜᱤᱛᱤᱡ ᱵᱟᱲᱟᱜ ᱠᱟᱱᱟᱭ᱾ ᱟᱢ ᱫᱚ ᱦᱩᱰᱤᱧ ᱨᱮ ᱵᱟᱢ ᱵᱟᱲᱟᱭ ᱛᱮ ᱚᱱᱟ ᱠᱟᱛᱷᱟ ᱫᱚ? ᱚᱱᱟ ᱡᱮ ᱵᱷᱟᱭᱨᱟᱞ ᱞᱮᱱ ᱫᱚ, ᱢᱤᱫᱴᱤᱡ ᱠᱩᱲᱤ ᱯᱟᱹᱥᱤ ᱜᱚᱡ ᱞᱮᱱᱟᱭ ᱫᱩᱞᱟᱹᱲ ᱠᱷᱟᱹᱛᱤᱨ᱾ ᱚᱠᱟᱨᱮ? ᱠᱚᱨᱚᱱ ᱠᱚᱪᱟ? ᱦᱳᱭ᱾ ᱦᱮᱸ᱾ ᱤᱧ ᱫᱚ ᱵᱟᱹᱧ ᱵᱟᱲᱟᱭ ᱠᱟᱜ, ᱤᱧ ᱢᱟ ᱢᱟᱢᱚ ᱚᱲᱟᱜ ᱨᱮᱜᱮ ᱟᱹᱞᱤᱧ ᱢᱟ ᱫᱟᱫᱟ ᱛᱟᱹᱞᱤᱧ ᱢᱟᱞᱤᱧ ᱛᱟᱦᱮᱸ᱾ ᱮ ᱵᱟᱹᱵᱩ, ᱦᱳᱭ, ᱩᱱ ᱡᱚᱠᱷᱚᱱ ᱢᱟ ᱢᱟᱢᱚ ᱚᱲᱟᱜ ᱨᱮᱵᱤᱱ ᱛᱟᱦᱮᱸᱱ, ᱚᱱᱟ ᱢᱟ ᱚᱱᱮ ᱱᱟᱥᱮ ᱱᱟᱥᱮ ᱞᱮ ᱞᱟᱹᱭᱟᱫ ᱵᱤᱱ ᱛᱟᱦᱮᱸᱫ, ᱟᱹᱵᱤᱱ ᱫᱚ ᱚᱱᱟ ᱠᱚᱫᱚ ᱵᱟᱹᱵᱤᱱ ᱩᱭᱦᱟᱹᱨ ᱠᱟᱜ ᱛᱮ ᱢᱟᱥᱮ ᱢᱟᱥᱮ ᱚᱱᱛᱮ ᱜᱮ ᱰᱟᱹᱝᱨᱤ ᱵᱤᱱ ᱤᱫᱤ ᱠᱮᱫ ᱠᱚᱣᱟ᱾ ᱳᱭ, ᱳᱭ, ᱳᱭ᱾ ᱮ ᱵᱤᱴᱤ, ᱥᱟᱹᱨᱤ ᱜᱮ ᱥᱮ? ᱟᱫᱚ ᱥᱟᱹᱨᱤ ᱜᱮ ᱚᱱᱟ ᱫᱚ᱾ ᱵᱟᱝ᱾ ᱟᱨ ᱵᱟᱪᱮᱫ ᱥᱟᱹᱨᱤ ᱠᱟᱛᱷᱟ ᱜᱮ, ᱩᱱᱤ ᱠᱩᱲᱤᱢ ᱧᱮᱞ ᱠᱟᱫᱮᱭᱟ ᱚᱠᱟ ᱞᱮᱠᱟᱱᱟᱭ? ᱠᱷᱩᱵ ᱪᱚᱨᱚᱠᱟᱭ ᱩᱱᱤ ᱢᱟ᱾ ᱠᱷᱩᱵ ᱪᱚᱨᱚᱠᱟᱭ? ᱦᱳᱭ᱾ ᱧᱮᱞ ᱟᱠᱟᱫᱮᱭᱟᱢ? ᱦᱳᱭ᱾ ᱦᱟᱯᱮ ᱥᱮ, ᱤᱧ ᱢᱳᱵᱟᱭᱤᱞ ᱨᱮ ᱯᱷᱳᱴᱳ ᱛᱟᱭ ᱢᱮᱱᱟᱜ, ᱩᱱᱤᱭᱟᱜ ᱫᱮᱠᱷᱟᱣ ᱩᱱᱤ ᱠᱩᱲᱤᱭᱟᱜ? ᱚᱠᱚᱭ ᱜᱚᱡ? ᱦᱳᱭ, ᱩᱱᱤ ᱜᱚᱡ ᱟᱠᱟᱱ ᱛᱚᱵᱮ ᱩᱱᱤ ᱫᱚ ᱵᱟᱭ ᱦᱩᱭ ᱠᱚᱜᱼᱟ, ᱤᱧ ᱫᱟᱫᱟ ᱚᱠᱚᱭ ᱨᱚᱯᱚᱲ ᱠᱟᱱᱟ? ᱩᱱᱤ ᱫᱚ ᱵᱟᱭ ᱧᱮᱞ ᱢᱮᱥᱮ, ᱧᱮᱞ ᱢᱮᱥᱮ, ᱱᱩᱭ ᱜᱮ᱾ ᱮᱭ, ᱩᱱᱤ ᱩᱛᱟᱹᱨ ᱠᱟᱱ ᱜᱮᱭᱟᱭ᱾ ᱩᱱᱤ ᱜᱮ? ᱱᱚᱝᱠᱟᱱ ᱫᱚᱛᱚ ᱜᱮ ᱛᱮᱦᱮᱧ ᱮ ᱦᱚᱨᱚᱜ ᱟᱠᱟᱫ᱾ ᱮ ᱦᱮ, ᱮ ᱵᱟᱹᱵᱩ, ᱩᱱᱤ ᱫᱚ ᱛᱚᱵᱮ ᱚᱱᱮ ᱠᱚ ᱨᱟᱯᱟᱜ ᱠᱮᱫᱮ ᱫᱚ, ᱩᱱ ᱡᱚᱠᱷᱟᱡ ᱫᱚ ᱛᱚᱵᱮ ᱱᱚᱣᱟ ᱫᱚᱛᱚ ᱫᱚ ᱵᱟᱠᱚ ᱛᱩᱫ ᱠᱟᱜ ᱛᱟᱭᱟ᱾ ᱦᱳᱭ, ᱪᱮᱫ ᱪᱚ ᱚᱱᱟ ᱫᱚᱛᱚ ᱢᱮᱥᱟ ᱠᱚ ᱨᱟᱯᱟᱜ ᱠᱟᱫᱮᱭᱟ ᱵᱟᱭ? ᱦᱮᱸ, ᱦᱮᱸ, ᱦᱮᱸ᱾ ᱮᱭ, ᱮᱭ, ᱤᱧ ᱫᱟᱫᱟ ᱫᱚ ᱱᱟᱜ ᱪᱮᱫ ᱠᱷᱚᱱᱟᱜ ᱠᱚ ᱪᱤᱠᱟᱹᱭ ᱠᱟᱱᱟ ᱠᱚ? ᱮ ᱵᱟᱹᱵᱩ, ᱮᱭ, ᱪᱟᱞᱟᱣ ᱩᱛᱟᱹᱨᱚᱜ ᱟᱵᱚᱱ, ᱪᱚ᱾ ᱪᱚᱞᱚ, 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 ᱪᱚᱞᱚ᱾ ᱦᱚᱦᱚᱣᱟᱭ ᱵᱚᱱ᱾ ᱪᱟᱵᱟᱭᱟ ᱵᱚᱱ᱾ ᱮᱭ, ᱳᱭ, ᱞᱚᱜᱚᱱ ᱦᱤᱡᱩᱜ ᱢᱮ ᱵᱤᱴᱤ, ᱫᱮᱞᱟ, ᱫᱮᱞᱟ, ᱦᱤᱡᱩᱜ᱾ ᱮᱭ, ᱞᱚᱜᱚᱱᱚᱜ ᱵᱤᱱ ᱥᱮ, ᱛᱤᱱ ᱡᱷᱟᱹᱞ ᱤᱫᱤ ᱠᱮᱫᱮᱭᱟ, ᱞᱚᱜᱚᱱᱚᱜ ᱵᱤᱱ᱾ ᱱᱚᱜᱼᱚᱭ ᱦᱟᱯᱟᱱ ᱛᱟᱵᱤᱱ, ᱞᱚᱜᱚᱱᱚᱜ ᱵᱤᱱ᱾ ᱮ ᱵᱟᱹᱵᱩ, ᱞᱚᱜᱚᱱ ᱞᱚᱜᱚᱱ ᱪᱚᱞᱚ, ᱮ ᱵᱟᱹᱵᱩ, ᱢᱟᱥᱮ᱾ ᱟᱭᱳ, ᱟᱭᱳ, ᱠᱚᱲᱟ ᱜᱤᱫᱽᱨᱟᱹ ᱛᱤᱧ ᱢᱮ ᱯᱩᱨᱟᱹ, ᱢᱟᱥᱮ᱾ ᱮ ᱵᱤᱴᱤ, ᱞᱚᱜᱚᱱ ᱟᱭᱳ ᱟᱹᱜᱩᱭᱮᱢ᱾ ᱠᱷᱟᱹᱞᱤ ᱞᱟᱸᱜᱟ ᱪᱟᱵᱟᱭᱮᱱᱟᱹᱧ ᱤᱧ ᱫᱚ᱾ ᱤᱧ ᱦᱚᱸ ᱵᱩᱰᱷᱤ ᱮᱨᱟ ᱦᱚᱸᱧ ᱞᱟᱸᱜᱟ ᱪᱟᱵᱟᱭᱮᱱᱟ, ᱪᱮᱫ ᱞᱮᱠᱟᱛᱮ ᱟᱢ ᱫᱟᱫᱟ ᱵᱚ ᱟᱹᱜᱩᱭᱟ, ᱚᱱᱟᱜᱮ ᱪᱤᱱᱛᱟᱹ ᱨᱮᱱᱟᱜ ᱠᱟᱛᱷᱟ ᱫᱚ᱾ ᱮ ᱵᱟᱹᱵᱩ, ᱢᱟᱥᱮ ᱢᱟᱥᱮ ᱪᱤᱠᱟᱹ ᱪᱟᱵᱟ ᱠᱮᱫᱮᱭᱟᱭ ᱦᱟᱸᱜ᱾ ᱮ, ᱦᱤᱡᱩᱜ ᱵᱤᱱ, ᱦᱤᱡᱩᱜ ᱵᱤᱱ, ᱞᱚᱜᱚᱱ ᱦᱤᱡᱩᱜ ᱵᱤᱱ᱾ ᱮ, ᱦᱟᱹᱱᱤ, ᱦᱟᱹᱱᱤ, ᱦᱟᱹᱱᱤ ᱵᱤᱨ ᱥᱮᱫ ᱤᱫᱤᱭᱮ ᱠᱟᱱᱟ, ᱭᱳ᱾ ᱮ ᱵᱟᱹᱵᱩ, ᱮ ᱵᱟᱹᱵᱩ, ᱦᱟᱹᱱᱤ ᱟᱹᱭᱩᱨ ᱠᱟᱫᱮ ᱫᱚᱭ ᱢᱟᱥᱮ᱾ ᱳᱭ, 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 ᱮ ᱵᱟᱹᱵᱩ, ᱱᱟᱛᱮ ᱦᱤᱡᱩᱜ ᱢᱮ, ᱱᱟᱛᱮ ᱠᱚᱭᱚᱜ ᱤᱧ ᱫᱚ ᱵᱚᱨᱚ ᱜᱤᱧ ᱵᱩᱡᱷᱟᱹᱣᱟ ᱟᱹᱰᱤ ᱜᱟᱱ᱾ ᱮ ᱵᱟᱹᱵᱩ, ᱮ ᱵᱟᱹᱵᱩ᱾ ᱮ ᱭᱳ, ᱮ ᱭᱳ, ᱪᱟᱞᱟᱜ ᱟᱵᱚᱱ ᱭᱳ᱾ ᱦᱟᱹᱱᱤ ᱫᱚ ᱵᱟᱵᱟᱭ ᱤᱫᱤ ᱠᱮᱫᱮ ᱫᱚ᱾ ᱟᱢ ᱫᱚ ᱠᱚᱲᱟ ᱜᱤᱫᱽᱨᱟᱹ ᱦᱚᱲ ᱠᱟᱱᱟᱢ, ᱟᱹᱞᱤᱧ ᱫᱚ ᱠᱩᱲᱤ ᱦᱚᱯᱚᱱ᱾ ᱟᱹᱞᱤᱧ ᱫᱚ ᱟᱹᱰᱤ ᱞᱚᱜᱚᱱ ᱦᱳᱭ ᱫᱟᱫᱟ, ᱟᱢ ᱜᱮ ᱪᱟᱞᱟᱜ ᱢᱮ, ᱟᱹᱞᱤᱧ ᱫᱚ ᱵᱟᱝ, ᱟᱹᱞᱤᱧ ᱱᱚᱰᱮ᱾ ᱮ ᱵᱟᱹᱵᱩ, ᱟᱭᱳ᱾ ᱟᱹᱰᱤ ᱤᱫᱤ ᱠᱟᱱᱟ ᱵᱤᱨ ᱥᱮᱫ ᱛᱮ᱾ ᱮᱭ, ᱦᱟᱯᱟᱭ ᱢᱮ, ᱤᱧ ᱪᱟᱞᱟᱣ ᱞᱟᱹᱜᱤᱫ ᱛᱮ᱾ ᱦᱳᱭ ᱵᱟᱹᱵᱩ, ᱰᱟᱹᱝᱨᱤ ᱠᱚᱢᱟ ᱠᱚ ᱪᱟᱞᱟᱣ ᱮᱱᱟ᱾ ᱮ ᱵᱟᱹᱵᱩ, ᱟᱹᱞᱤᱧ ᱫᱚ ᱵᱟᱹᱞᱤᱧ ᱪᱟᱞᱟᱜᱼᱟ᱾ ᱫᱩ ᱟᱢ ᱜᱮ ᱪᱟᱞᱟᱜ ᱢᱮ᱾ ᱮᱭ, ᱪᱟᱞᱟᱣ ᱮᱱᱟᱹᱧ᱾ ᱮ ᱫᱟ, ᱭᱟ, ᱛᱤᱸᱜᱩᱱ ᱢᱮ, ᱭᱟ, ᱠᱩᱲᱤ ᱫᱚᱭ ᱵᱟᱝ ᱠᱟᱱᱟ, ᱵᱷᱩᱛ ᱠᱟᱱᱟᱭ, ᱭᱟ, ᱵᱷᱩᱛ ᱠᱟᱱᱟᱭ᱾ ᱭᱟ, ᱟᱢ ᱫᱚᱢ ᱜᱚᱡ ᱦᱚᱪᱚᱜᱼᱟ, ᱮ ᱫᱟ, ᱭᱟ, ᱨᱩᱣᱟᱹᱲ ᱢᱮ, ᱭᱟ᱾ ᱭᱟ, ᱵᱟᱭ ᱟᱸᱡᱚᱢᱮᱫ ᱛᱤᱧᱟ, ᱱᱩᱭ ᱫᱚ ᱡᱚᱛᱚ ᱡᱚᱢ ᱪᱟᱵᱟᱭᱟ ᱠᱚ᱾ ᱪᱤᱠᱟᱹᱛᱤᱧ ᱵᱟᱧᱪᱟᱣᱮᱭᱟ? ᱦᱮᱸ, ᱵᱟᱥ, ᱢᱤᱫᱴᱮᱡ ᱤᱧ ᱠᱟᱹᱢᱤᱭᱟ᱾ ᱞᱟᱹᱭᱟᱠᱚ, ᱵᱟᱹᱞᱤ ᱨᱮ ᱡᱚᱨᱭᱟ ᱠᱟᱛᱮ ᱮᱨ ᱞᱮᱠᱷᱟᱱ ᱩᱱᱤ ᱵᱷᱩᱛ ᱫᱚᱭ ᱥᱟᱦᱟᱜᱼᱟ᱾ ᱵᱟᱥ, ᱚᱱᱟᱧ ᱠᱟᱹᱢᱤᱭᱟ᱾ ᱦᱟᱯᱮ, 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 ᱦᱟᱯᱮᱧ ᱡᱚᱨᱭᱟᱭᱟ, ᱵᱟᱹᱞᱤ ᱨᱤᱧ ᱡᱚᱨᱭᱟᱭᱟ, ᱟᱫᱚᱧ ᱮᱨᱮᱭᱟ᱾ ᱦᱟᱯᱮᱧ ᱪᱟᱞᱟᱜᱼᱟ᱾ ᱦᱮᱞᱳ᱾ ᱮᱭ ᱫᱟ, ᱛᱤᱸᱜᱩᱱ ᱢᱮᱭᱟ᱾ ᱮ ᱫᱟ᱾ ᱛᱤᱸᱜᱩᱱ ᱢᱮ᱾ ᱮ ᱫᱟ, ᱤᱭᱟᱹ, ᱛᱤᱸᱜᱩᱱ ᱢᱮᱭᱟ, ᱛᱤᱸᱜᱩᱱ ᱢᱮ᱾ ᱭᱟ, ᱩᱱᱤ ᱫᱚ ᱠᱩᱲᱤ ᱫᱚ ᱵᱟᱝ ᱠᱟᱱᱟᱭ᱾ ᱭᱟ, ᱵᱷᱩᱛ ᱠᱟᱱᱟᱭ, ᱵᱷᱩᱛ᱾ ᱟᱫᱚ ᱟᱢ ᱫᱚ ᱠᱩᱞᱤ ᱟᱠᱟᱫ ᱢᱮᱭᱟ? ᱦᱮᱸ, ᱦᱮᱸ, ᱵᱷᱩᱛ ᱠᱟᱱᱟᱭ? ᱭᱟ, ᱦᱳᱭ ᱫᱚ, ᱩᱱᱤ ᱫᱚ ᱱᱚᱰᱮ ᱚᱱᱟ ᱫᱟᱨᱮ ᱨᱮ ᱯᱟᱹᱥᱤ ᱜᱚᱡ ᱞᱮᱱᱟᱭ᱾ ᱟᱭᱳ ᱞᱟᱹᱭ ᱟᱹᱫᱤᱧᱟ ᱟᱨ ᱩᱱᱤ ᱟᱵᱚ ᱵᱤᱴᱤ᱾ ᱦᱮᱸ᱾ ᱟᱫᱚ ᱫᱟᱠᱟ ᱦᱚᱸ ᱵᱟᱹᱧ ᱡᱚᱢ ᱞᱮᱜᱼᱟ, ᱵᱟᱲᱟᱭᱟᱢ? ᱟᱪᱪᱷᱟ᱾ ᱤᱧ ᱫᱚ ᱟᱠᱟ ᱯᱟᱠᱟᱧ ᱦᱮᱡ ᱮᱱᱟ᱾ ᱟᱞᱟᱝ ᱢᱟ ᱢᱟᱢᱚ ᱚᱲᱟᱜ ᱞᱟᱝ ᱛᱟᱦᱮᱸ ᱛᱟᱦᱮᱸᱫ, ᱚᱠᱚᱭ ᱵᱟᱲᱟᱭᱟ ᱱᱚᱛᱮ ᱨᱮᱫᱚ ᱯᱟᱹᱥᱤ ᱜᱚᱡ ᱞᱮᱱᱟ ᱢᱮᱱᱛᱮ᱾ ᱭᱟ, ᱱᱩᱭ ᱠᱩᱲᱤ ᱩᱛᱟᱹᱨ ᱠᱟᱱ ᱜᱮᱭᱟ, ᱯᱷᱳᱴᱳ ᱠᱚᱠᱤᱱ ᱫᱮᱠᱷᱟᱣ ᱟᱹᱫᱤᱧ ᱫᱚ ᱢᱟᱥᱮ᱾ ᱱᱚᱣᱟ ᱫᱚᱛᱚ ᱜᱮ ᱦᱚᱨᱚᱜ ᱠᱟᱜᱼᱟᱭ᱾ ᱦᱮᱸ᱾ ᱦᱳᱭᱟ᱾ ᱟᱫᱚ ᱪᱮᱫ ᱮᱢ ᱮᱨ ᱟᱹᱫᱤᱧᱟ ᱟᱫᱚ? ᱦᱮᱸ? ᱪᱮᱫ ᱮᱢ ᱮᱨ ᱟᱹᱫᱤᱧᱟ? ᱡᱚᱨᱭᱟ ᱠᱮᱜ ᱤᱧ ᱵᱟᱹᱞᱤ ᱨᱮ, ᱵᱟᱲᱟᱭ ᱠᱮᱜᱼᱟᱢ? ᱦᱮᱸ᱾ ᱤᱱᱟᱹ ᱠᱷᱟᱱᱤᱧ ᱮᱨᱟᱜ ᱢᱮᱭᱟ, ᱢᱟᱲᱟᱝ ᱢᱟ ᱤᱧ ᱦᱚᱦᱚᱣᱟᱜ ᱦᱚᱸ ᱵᱟᱢ ᱟᱸᱡᱚᱢᱮᱫ ᱛᱤᱧ᱾ ᱚ, ᱭᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ ᱪᱮᱫᱟᱜ ᱛᱟᱨᱤᱧ ᱯᱟᱸᱡᱟ ᱠᱟᱫᱮᱭᱟ, ᱵᱩᱡᱷᱟᱹᱣ᱾ ᱟᱪᱪᱷᱟ, ᱚᱱᱟ ᱠᱷᱟᱹᱛᱤᱨ ᱚᱱᱟ ᱡᱚᱨᱤᱭᱟ ᱵᱟᱹᱞᱤᱢ ᱮᱨᱟᱫᱤᱧ ᱠᱷᱟᱹᱛᱤᱨ ᱦᱩᱥ ᱦᱮᱡ ᱟᱹᱫᱤᱧᱟ ᱵᱟᱥᱮ? ᱤᱱᱟᱹ ᱯᱚᱨᱮ ᱱᱟᱢ ᱛᱤᱸᱜᱩ ᱟᱠᱟᱱᱟ᱾ ᱚᱦᱚ᱾ ᱮ ᱵᱟᱵᱟ, ᱤᱧ ᱴᱷᱤᱠ ᱡᱩᱫᱤ ᱵᱟᱹᱧ ᱡᱚᱨᱭᱟ ᱞᱮᱠᱷᱟᱱ ᱵᱟᱲᱟᱭᱟᱢ? ᱤᱧ ᱯᱩᱨᱟᱹᱧ ᱤᱡ ᱩᱛᱟᱹᱨ ᱠᱮᱭᱟ ᱵᱟᱥᱮ? ᱤᱡ ᱠᱮᱭᱟᱢ ᱥᱮᱢ ᱫᱟᱜ ᱠᱮᱭᱟ, ᱤᱧ ᱫᱚ ᱵᱟᱹᱧ ᱤᱭᱟᱹ ᱫᱟᱲᱮᱭᱟᱜ ᱠᱟᱱᱟ᱾ ᱤᱧ ᱫᱚ ᱵᱚᱨᱚ ᱛᱮ ᱵᱟᱲᱟᱭᱟᱢ᱾ ᱦᱚᱸ, ᱦᱚᱸ᱾ ᱥᱩᱫᱷᱩ ᱵᱟᱨ ᱯᱮ ᱴᱷᱚᱯᱤᱧ ᱡᱚᱨᱭᱟ ᱠᱮᱜᱼᱟ, ᱪᱤᱠᱟᱹᱛᱮ? ᱤᱱᱟᱹ ᱛᱮᱜᱮ ᱠᱟᱹᱢᱤ ᱩᱛᱟᱹᱨ ᱠᱮᱜᱼᱟ᱾ ᱟᱢᱟᱜ ᱡᱤᱣᱤ ᱛᱤᱧ ᱵᱟᱧᱪᱟᱣ ᱠᱮᱫᱟ᱾ ᱦᱮᱸ, ᱠᱟᱱ ᱜᱮᱭᱟ᱾ ᱟᱞᱟᱝ ᱫᱚ ᱟᱫᱚ ᱱᱚᱰᱮ ᱵᱟᱞᱟᱝ ᱛᱟᱦᱮᱱᱟ᱾ ᱚᱱᱟᱜᱤᱧ ᱞᱟᱹᱭᱟᱢ ᱠᱟᱱᱟ᱾ ᱦᱮᱸ᱾ ᱭᱟ, ᱴᱷᱤᱠ ᱵᱮᱲᱟ ᱨᱤᱧ ᱥᱮᱴᱮᱨᱮᱱᱟ ᱢᱮᱱᱛᱮ, ᱵᱩᱡᱷᱟᱹᱣ᱾ ᱥᱟᱹᱨᱤ ᱜᱮ? ᱪᱚ, ᱪᱚ, ᱦᱟᱯᱮ, ᱪᱚ, ᱦᱟᱯᱮ, ᱦᱟᱯᱮ᱾ ᱦᱮᱸ? ᱯᱟᱞᱮᱭᱟ ᱤᱧ ᱵᱷᱮᱡᱟ ᱠᱟᱛᱮᱫ ᱟᱢ ᱦᱟᱸᱜ ᱮᱢ ᱠᱟᱛᱷᱟᱭ ᱞᱟᱹᱜᱤᱫᱼᱟ? ᱵᱟᱝᱟ, ᱵᱟᱝᱟ᱾ ᱦᱮᱸ? ᱭᱟ, ᱥᱟᱹᱨᱤ ᱠᱟᱛᱷᱟ ᱜᱮ, ᱟᱢ ᱚᱲᱟᱜ ᱪᱟᱞᱟᱣ ᱠᱟᱛᱮ ᱟᱭᱳ ᱛᱟᱹᱠᱤᱱ ᱯᱟᱪᱷᱮ ᱠᱩᱞᱤ ᱠᱤᱱ ᱢᱮ᱾ ᱥᱟᱹᱨᱤ ᱵᱷᱩᱛ ᱠᱟᱱ ᱜᱮᱭᱟᱭ᱾ ᱥᱟᱹᱨᱤ ᱜᱮ, ᱯᱩᱨᱟᱹ ᱩᱱᱤ ᱫᱚ ᱯᱟᱹᱥᱤ ᱜᱚᱡ ᱞᱮᱱᱟᱭ, ᱵᱟᱲᱟᱭ ᱠᱮᱜᱼᱟᱢ᱾ ᱵᱷᱩᱛ ᱠᱩᱲᱤ ᱠᱟᱱᱟᱭ᱾ ᱯᱩᱨᱟᱹ ᱵᱷᱩᱛ ᱠᱩᱲᱤ᱾ ᱟᱪᱪᱷᱟ, ᱟᱪᱪᱷᱟ, ᱟᱪᱪᱷᱟ᱾ ᱭᱟ, ᱟᱞᱚᱢ ᱜᱟᱹᱫᱩᱨᱤᱧᱟ ᱥᱮ, ᱵᱟᱝ ᱵᱟᱵᱟ ᱛᱤᱧ ᱠᱟᱱᱟ᱾ ᱟᱫᱚ ᱤᱧ ᱫᱚ ᱪᱮᱫᱟᱜ ᱮᱢ ᱜᱟᱹᱫᱩᱨᱤᱧ ᱠᱟᱱᱟ? ᱤᱧ ᱫᱚ ᱵᱟᱹᱧ ᱜᱟᱹᱫᱩᱨ, ᱛᱤ ᱢᱟ ᱱᱟᱰᱮ ᱞᱟᱛᱟᱨ ᱨᱮ ᱢᱮᱱᱟᱜ ᱛᱤᱧᱟ᱾ ᱤᱧ ᱢᱟ ᱱᱚᱰᱮᱧ ᱥᱟᱵ ᱟᱠᱟᱫ ᱢᱮᱭᱟ᱾ ᱟᱫᱚ ᱚᱠᱚᱭ ᱜᱮ? ᱟᱨᱦᱚᱸ ᱴᱷᱤᱠ ᱜᱮᱭᱟ᱾ ᱠᱩᱦᱟᱹᱢᱤᱧ ᱱᱟ, ᱟᱞᱚᱢ ᱜᱟᱹᱫᱩᱨᱤᱧᱟ᱾ ᱠᱩᱦᱟᱹᱢᱤᱭᱟ, ᱟᱞᱚᱢ ᱜᱟᱹᱫᱩᱨᱤᱧᱟ, ᱧᱮᱞᱟᱢ᱾ ᱭᱟ, ᱤᱧ ᱫᱚ ᱱᱚᱰᱮᱧ ᱥᱟᱵ ᱟᱠᱟᱫ ᱢᱮᱭᱟ᱾ ᱟᱪᱪᱷᱟ, ᱛᱤ ᱴᱟᱜ᱾ ᱱᱚᱜᱼᱚᱭ ᱢᱟ, ᱱᱚᱜᱼᱚᱭ ᱤᱧ ᱥᱟᱵ ᱟᱠᱟᱫ᱾ ᱱᱚᱜᱼᱚᱭ ᱥᱟᱵ ᱠᱟᱜ ᱱᱚᱜᱼᱚᱭ, ᱱᱚᱜᱼᱚᱭ ᱛᱤᱧ ᱱᱟᱣᱟ ᱛᱤ᱾ ᱟᱪᱪᱷᱟ, ᱫᱮ, ᱱᱚᱣᱟ ᱥᱟᱵ ᱠᱟᱛᱮ ᱞᱟᱝ ᱨᱚᱯᱚᱲᱟ, ᱚᱠᱚᱭ ᱜᱟᱹᱫᱩᱨᱮᱫ ᱞᱟᱝᱟᱭ ᱧᱮᱞᱟᱝ ᱦᱟᱯᱮ᱾ ᱱᱚᱰᱮ ᱥᱟᱵ ᱠᱟᱹᱧ ᱢᱮ᱾ ᱦᱚᱸ᱾ ᱥᱟᱹᱨᱤ ᱜᱮ ᱵᱤᱴᱤᱭᱟᱜ ᱢᱳᱵᱟᱭᱤᱞ ᱨᱮ ᱢᱮᱱᱟᱜ ᱠᱟᱜᱼᱟ ᱛᱚ? ᱡᱟᱸᱜᱟ ᱛᱮ ᱟᱞᱚᱢ ᱤᱭᱟᱹᱧᱟ, ᱞᱟᱹᱭᱟᱢ ᱠᱟᱹᱱᱟᱹᱧ᱾ ᱜᱟᱹᱫᱩᱨ, ᱜᱟᱹᱫᱩᱨ, ᱜᱟᱹᱫᱩᱨ ᱜᱤᱧ ᱵᱩᱡᱷᱟᱹᱣᱮᱫᱼᱟ᱾ ᱟᱢ? ᱟᱢᱮᱢ ᱵᱩᱡᱷᱟᱹᱣᱮᱫᱼᱟ ᱥᱮ ᱵᱟᱝ? ᱭᱟ, ᱦᱳᱭ᱾ ᱦᱮᱸ? ᱦᱳᱭ᱾ ᱭᱟ, ᱚᱠᱚᱭ ᱜᱟᱹᱫᱩᱨᱮᱫ ᱞᱟᱝᱟ?